ᱱᱚᱰᱮ ᱟᱞᱮ ᱵᱷᱚᱸᱡᱽ ᱨᱮ ᱡᱟᱦᱟᱸ ᱦᱩᱭᱱᱟ ᱥᱟᱠᱟᱢ ᱚᱲᱮᱡ, ᱩᱱᱤ ᱥᱟᱞᱟ ᱯᱷᱮᱢᱚᱥ ᱥᱤᱝᱜᱟᱨ ᱢᱤᱫᱴᱟᱝ, ᱢᱤᱫᱴᱟᱝ ᱧᱩᱛᱩᱢ ᱦᱚᱲ ᱠᱟᱱᱟ ᱠᱚ, ᱯᱷᱮᱢᱚᱥ ᱟᱠᱟᱱᱟ ᱠᱚ, ᱩᱱᱠᱩᱣᱟᱜ ᱚᱱᱟᱛᱮ ᱰᱷᱮᱨ ᱪᱚᱨᱪᱟᱜ ᱠᱟᱱᱟ᱾ ᱢᱟᱹᱡᱷᱤ ᱢᱟᱹᱱ ᱢᱚᱦᱚᱛ ᱫᱮᱭᱟ ᱠᱟᱛᱮ, ᱢᱟᱱᱮ ᱠᱚᱞᱥᱟ ᱠᱟᱛᱮ ᱟᱡᱟᱜ ᱤᱪᱪᱷᱟ ᱛᱮ ᱢᱟᱱᱮ ᱪᱟᱹᱞᱩ ᱠᱮᱜᱼᱟᱭ᱾ ᱮᱱᱠᱷᱟᱱ ᱩᱱᱠᱩ ᱢᱟᱹᱡᱷᱤ ᱢᱚᱬᱮ ᱟᱹᱛᱩ ᱦᱚᱲ ᱫᱚ ᱟᱫᱚ ᱩᱱᱠᱩ ᱫᱚ ᱚᱠᱟ ᱞᱮᱠᱟᱱ, ᱢᱟᱱᱮ ᱛᱷᱚᱲᱟ ᱩᱱᱠᱩ ᱫᱚ ᱟᱠᱚᱣᱟᱜ ᱡᱤᱵᱚᱱ ᱢᱮᱱᱟᱜᱼᱟ ᱪᱮ ᱵᱟᱝᱟ? ᱩᱱᱠᱩᱣᱟᱜ ᱫᱚ ᱪᱮᱫ ᱞᱮᱠᱟᱨᱮ ᱩᱱᱟᱹᱜ ᱥᱟᱦᱟᱥ ᱠᱮᱜᱼᱟ ᱩᱱᱤ ᱠᱩᱲᱤ? ᱦᱮᱸ, ᱥᱟᱦᱟᱥ ᱚᱠᱟ ᱞᱮᱠᱟ ᱦᱮᱡ ᱮᱱᱟ? ᱱᱚᱝᱠᱟᱭ ᱩᱴᱷᱟᱹᱭ ᱫᱚ ᱧᱩᱛᱩᱢᱟᱱ ᱦᱚᱲ ᱫᱚ ᱵᱟᱵᱚ ᱪᱤᱠᱟᱹᱭᱟ, ᱩᱱᱤ ᱫᱚ ᱟᱨ ᱟᱵᱚ ᱛᱟᱞᱟᱨᱮ ᱛᱟᱦᱮᱱᱟ ᱪᱮ ᱵᱟᱭ ᱛᱟᱦᱮᱱᱟ? ᱫᱚᱦᱚᱭᱟ ᱪᱮ ᱵᱟᱵᱚ ᱫᱚᱦᱚᱭᱟ? ᱮᱴᱟᱜ ᱦᱚᱯᱚᱱ ᱮᱨᱟ ᱛᱮᱱᱟᱜ ᱚᱱᱠᱟ ᱞᱮᱠᱟ ᱛᱤᱱᱟᱹᱜ ᱢᱟᱹᱡᱷᱤ ᱢᱚᱬᱮ ᱦᱚᱲ ᱠᱚ ᱫᱚᱱ ᱠᱮᱭᱟ ᱦᱩᱱᱟᱹᱝ, ᱟᱨ ᱚᱸᱰᱮ ᱠᱷᱟᱱ ᱪᱩᱯᱪᱟᱯ ᱠᱚ ᱛᱷᱤᱨ ᱟᱠᱟᱱᱟ᱾ ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ, ᱡᱚᱦᱟᱨ, ᱡᱚᱦᱟᱨ᱾ ᱦᱮᱸ, ᱪᱮᱫ ᱱᱤᱭᱮ ᱞᱟᱝ ᱜᱟᱞᱢᱟᱨᱟᱣᱟ ᱛᱮᱦᱮᱧ ᱫᱚ? ᱜᱟᱞᱢᱟᱨᱟᱣ ᱫᱚ ᱱᱤᱛᱚᱜ ᱱᱚᱜᱼᱚᱭ ᱡᱮ ᱡᱟᱦᱟᱸ ᱥᱳᱥᱟᱞ ᱢᱤᱰᱤᱭᱟ ᱨᱮ ᱟᱸᱡᱚᱢᱚᱜ ᱠᱟᱱᱟ, ᱧᱮᱞᱚᱜ ᱠᱟᱱᱟ, ᱚᱱᱟ ᱥᱟᱠᱟᱢ ᱚᱲᱮᱡ ᱠᱟᱛᱷᱟ᱾ ᱦᱮᱸ᱾ ᱟᱸᱡᱚᱢ ᱟᱠᱟᱫ ᱵᱤᱱ ᱪᱮ ᱵᱟᱝ? ᱦᱮᱸ, ᱟᱸᱡᱚᱢ ᱟᱠᱟᱫ ᱞᱤᱧ᱾ ᱦᱳᱭ᱾ ᱟᱫᱚ ᱚᱱᱟ ᱵᱟᱨᱮ ᱜᱮ ᱟᱹᱵᱤᱱᱟᱜ ᱪᱮᱱᱮᱞ ᱢᱟᱫᱽᱫᱷᱚᱢ ᱛᱮ ᱤᱧ ᱫᱤᱥᱚᱢ ᱦᱚᱲ ᱠᱚ ᱠᱟᱹᱡ ᱦᱩᱱᱟᱹᱝ ᱚᱱᱟ ᱵᱟᱨᱛᱟ ᱮᱢᱚᱜ ᱥᱟᱱᱟᱭᱮᱫ ᱞᱤᱧᱟ᱾ ᱦᱮᱸ᱾ ᱦᱳᱭ᱾ ᱪᱮᱫ ᱞᱮᱠᱟ ᱚᱱᱠᱟ ᱥᱟᱠᱟᱢ ᱚᱲᱮᱡ ᱰᱷᱮᱨ ᱦᱩᱭᱩᱜ ᱠᱟᱱᱟ? ᱢᱤᱫᱴᱟᱝ ᱠᱟᱨᱚᱱ ᱦᱩᱭᱱᱟ, ᱠᱚᱢ ᱩᱢᱮᱨ ᱨᱮ ᱵᱟᱯᱞᱟᱜ ᱠᱟᱱᱟ ᱠᱚ᱾ ᱡᱟᱦᱟᱸ ᱥᱚᱢᱚᱭ ᱠᱟᱱ ᱛᱟᱠᱚᱣᱟ ᱡᱚᱛᱷᱮᱥᱴᱚ, ᱢᱟᱱᱮ ᱥᱚᱝᱥᱟᱨ ᱨᱮᱱᱟᱜ, ᱚᱱᱟ ᱢᱟᱱᱮ ᱥᱚᱢᱚᱭ ᱨᱮ ᱵᱟᱝ ᱥᱚᱝᱥᱟᱨ ᱛᱮᱭᱟᱨ ᱠᱷᱟᱹᱛᱤᱨ ᱜᱮ ᱢᱚᱱᱮ ᱦᱚᱭ ᱥᱚᱝᱥᱟᱨ ᱨᱮᱱᱟᱜ ᱡᱟᱦᱟᱸ ᱜᱟᱹᱦᱤᱨ ᱛᱮᱛᱮᱫ ᱛᱮᱫ, ᱱᱚᱣᱟ ᱥᱟᱞᱟᱜ ᱮᱰᱡᱟᱥᱴ ᱠᱟᱛᱮ ᱵᱟᱝ ᱠᱚ ᱛᱟᱦᱮᱸ ᱫᱟᱲᱮᱭᱟᱜ ᱠᱟᱱᱟ᱾ ᱟᱫᱚ ᱚᱞᱯᱚ ᱩᱢᱮᱨ ᱨᱮ ᱵᱟᱯᱞᱟ ᱴᱟᱯᱞᱟ ᱠᱚ ᱦᱩᱭ ᱞᱮᱱᱠᱷᱟᱱ, ᱥᱚᱝᱥᱟᱨ ᱞᱮᱱᱠᱷᱟᱱ, ᱮᱱᱠᱷᱟᱱ ᱥᱚᱝᱥᱟᱨ ᱨᱮᱱᱟᱜ ᱪᱮᱫ ᱜᱮ ᱵᱟᱝ ᱚᱲᱵᱚᱝ ᱟᱠᱚᱣᱟ᱾ ᱮᱱᱛᱮ ᱨᱮᱦᱚᱸ ᱥᱚᱝᱥᱟᱨ ᱥᱟᱹᱜᱟᱹᱭ ᱨᱮᱠᱚ ᱛᱚᱯᱚᱞᱚᱜᱼᱟ᱾ ᱟᱫᱚ ᱩᱱᱠᱩ ᱫᱚ ᱢᱟᱱᱮ ᱡᱳᱜᱽᱜᱚ ᱫᱚ ᱵᱟᱝ ᱠᱟᱱᱟ ᱠᱚ, ᱥᱚᱝᱥᱟᱨ ᱡᱳᱜᱽᱜᱚ ᱫᱚ ᱵᱟᱝ ᱠᱟᱱᱟ ᱠᱚ᱾ ᱚᱱᱟ ᱮᱰᱵᱷᱟᱱᱥ ᱠᱚ ᱥᱚᱝᱥᱟᱨ ᱨᱮᱱᱟᱜ ᱫᱟᱭᱤᱛᱛᱚ ᱠᱚ ᱦᱟᱛᱟᱣᱮᱫ ᱠᱷᱟᱹᱛᱤᱨ ᱟᱫᱚ ᱤᱱᱟᱹᱛᱮ ᱚᱱᱟ ᱨᱮᱱᱟᱜ ᱡᱟᱦᱟᱸ ᱥᱚᱛᱚᱥᱯᱷᱩᱨᱛᱚ ᱵᱷᱟᱵᱽᱛᱮ ᱵᱟᱠᱚ ᱯᱟᱞᱚᱱ ᱫᱟᱲᱮᱭᱟᱜ ᱠᱟᱱᱟ᱾ ᱟᱹᱰᱤ ᱠᱤᱪᱷᱩ ᱥᱮᱪᱮᱫ ᱚᱵᱷᱟᱵᱽ ᱛᱟᱦᱮᱱ ᱜᱮᱭᱟ ᱛᱚ, ᱵᱟᱠᱷᱟᱱ ᱫᱚ ᱡᱮᱠᱳᱱᱳ ᱡᱤᱱᱤᱥ ᱜᱮ ᱢᱤᱫᱴᱟᱝ ᱡᱮ ᱡᱟᱦᱟᱱᱟᱜ ᱜᱮ ᱢᱤᱫᱴᱟᱝ ᱳᱭᱮᱴ ᱜᱚᱦᱚᱲ ᱞᱟᱹᱜᱤᱫ ᱛᱮᱦᱚᱸ ᱢᱤᱫᱴᱟᱝ ᱦᱚᱲᱢᱚ ᱫᱟᱲᱮ ᱫᱚᱨᱠᱟᱨᱟ᱾ ᱚᱱᱠᱟᱜᱮ ᱢᱤᱫᱴᱟᱝ ᱥᱚᱝᱥᱟᱨ ᱡᱤᱭᱚᱱ, ᱢᱟᱱᱮ ᱥᱚᱝᱥᱟᱨ ᱢᱟᱱᱮ ᱫᱷᱟᱨᱢᱤᱠ ᱫᱷᱚᱨᱚᱢ, ᱢᱟᱱᱮ ᱫᱷᱟᱨᱢᱤᱠ ᱰᱟᱦᱟᱨ ᱛᱟᱲᱟᱢ ᱞᱟᱹᱜᱤᱫ ᱛᱮᱦᱚᱸ ᱚᱱᱟ ᱨᱮᱱᱟᱜ ᱦᱚᱸ ᱢᱤᱫᱴᱟᱝ ᱥᱚᱢᱚᱭ ᱦᱚᱸᱛᱚ ᱞᱟᱹᱠᱛᱤ ᱢᱮᱱᱟᱜᱼᱟ᱾ ᱟᱹᱞᱤᱧᱟᱜ ᱩᱭᱦᱟᱹᱨ ᱫᱚ ᱚᱱᱠᱟ ᱜᱮ᱾ ᱠᱩᱥᱤᱛᱮ ᱟᱨ ᱠᱩᱥᱤ ᱠᱷᱟᱹᱛᱤᱨ, ᱠᱩᱥᱤᱛᱮ ᱡᱟᱦᱟᱸᱭ ᱵᱟᱯᱞᱟᱜᱼᱟᱭ, ᱠᱩᱥᱤᱛᱮ ᱡᱟᱦᱟᱸᱭ ᱠᱟᱹᱢᱤᱭᱟ, ᱠᱩᱥᱤᱛᱮ ᱡᱟᱦᱟᱸᱭ ᱡᱚᱢᱟ, ᱩᱱᱤ ᱴᱷᱮᱱ ᱫᱚ ᱚᱱᱠᱟᱱᱟᱜ ᱮᱴᱠᱮᱴᱚᱬᱮ ᱫᱚ ᱵᱟᱝ ᱦᱤᱡᱩᱜᱚᱜᱼᱟ᱾ ᱟᱨ ᱠᱩᱥᱤ ᱠᱷᱟᱹᱛᱤᱨ ᱡᱩᱫᱤ ᱠᱤᱱ ᱠᱟᱹᱢᱤᱭᱟ, ᱠᱩᱥᱤ ᱠᱷᱟᱹᱛᱤᱨ ᱡᱩᱫᱤ ᱠᱤᱱ ᱵᱟᱯᱞᱟᱜᱼᱟ, ᱩᱱᱠᱤᱱᱟᱜ ᱫᱚ ᱞᱟᱭᱤᱯᱷ ᱨᱮᱫᱚ ᱢᱟᱱᱮ ᱵᱩᱜᱤ ᱫᱚ ᱵᱟᱭ ᱧᱮᱞᱚᱜ, ᱵᱟᱹᱲᱤᱡᱚᱜ ᱜᱮᱭᱟ᱾ ᱱᱤᱛᱚᱜ ᱚᱱᱟ ᱥᱤᱥᱴᱮᱢ ᱛᱮᱠᱚ ᱵᱟᱯᱞᱟᱜ ᱠᱟᱱᱟ ᱟᱵᱚᱨᱮᱱ᱾ ᱟᱪᱪᱷᱟ, ᱨᱚᱥᱜᱩᱞᱟᱹ ᱫᱚ ᱚᱠᱟ ᱵᱚ ᱢᱮᱛᱟᱜ ᱠᱟᱱᱟ, ᱡᱟᱦᱟᱸ ᱡᱮ ᱚᱱᱟ ᱫᱚ ᱥᱚᱠᱛᱚ ᱥᱤᱵᱤᱞᱟ, ᱥᱚᱠᱛᱚ ᱦᱮᱲᱮᱢᱟ, ᱚᱱᱟ ᱫᱚᱵᱚ ᱵᱟᱲᱟᱭᱟ ᱨᱚᱥᱜᱩᱞᱟᱹ, ᱦᱮᱸ ᱥᱮ? ᱮᱱᱠᱷᱟᱱ ᱟᱹᱵᱤᱱ ᱵᱤᱱ ᱡᱚᱢᱮᱫ ᱫᱚ ᱨᱚᱥᱜᱩᱞᱟᱹ ᱢᱮᱱᱛᱮ, ᱮᱱᱠᱷᱟᱱ ᱨᱚᱥᱜᱩᱞᱟᱹ ᱠᱟᱱᱟ ᱢᱮᱱᱛᱮ ᱵᱤᱱ ᱡᱚᱢᱮᱜᱼᱟ ᱪᱮ ᱩᱱᱤ ᱥᱤᱵᱤᱞᱟᱭ ᱢᱮᱱᱛᱮ ᱵᱤᱱ ᱡᱚᱢᱮᱜᱼᱟ ᱚᱱᱟ? ᱥᱤᱵᱤᱞ ᱠᱷᱟᱹᱛᱤᱨ ᱜᱮ᱾ ᱥᱤᱵᱤᱞ ᱠᱷᱟᱹᱛᱤᱨ, ᱴᱷᱤᱠ᱾ ᱚᱱᱮ ᱚᱱᱠᱟ ᱜᱮ ᱱᱮᱛᱟᱨ ᱠᱚᱲᱟ ᱠᱩᱲᱤ ᱫᱚ ᱚᱱᱮ ᱚᱱᱠᱟ ᱜᱮ, ᱢᱟᱱᱮ ᱠᱩᱲᱤ ᱠᱟᱱᱟ ᱛᱚ, ᱤᱧ ᱫᱚ ᱠᱩᱲᱤ ᱠᱟᱱᱟᱭ ᱵᱟᱯᱞᱟᱜ ᱟᱹᱧ᱾ ᱠᱚᱲᱟᱭ ᱢᱮᱱᱮᱜᱼᱟ, ᱠᱩᱲᱤᱭ ᱢᱮᱱᱮᱜᱼᱟ, ᱱᱩᱭ ᱫᱚ ᱠᱚᱲᱟ ᱠᱟᱱᱟᱭ, ᱠᱚᱲᱟ ᱯᱷᱮᱥ ᱯᱷᱤᱜᱟᱨ ᱢᱮᱱᱟᱜᱼᱟ, ᱦᱤᱨᱳ ᱠᱟᱱᱟᱭ, ᱦᱮᱱᱰᱥᱚᱢ ᱠᱚᱲᱟ ᱠᱟᱱᱟᱭ, ᱤᱧ ᱫᱚᱧ ᱵᱟᱯᱞᱟᱜᱼᱟ᱾ ᱠᱩᱥᱤ ᱛᱮᱫᱚ, ᱚᱱᱟ ᱫᱚ ᱠᱩᱥᱤ ᱠᱷᱟᱹᱛᱤᱨ, ᱮᱠᱫᱚᱢ ᱚᱱᱞᱤ ᱯᱷᱚᱨ ᱚᱱᱟ ᱠᱩᱥᱤ ᱠᱷᱟᱹᱛᱤᱨ᱾ ᱚᱱᱟ ᱛᱮ ᱱᱚᱣᱟ ᱯᱨᱚᱵᱞᱮᱢ ᱦᱩᱭᱩᱜᱚᱜ ᱠᱟᱱᱟ ᱰᱷᱮᱨ᱾ ᱦᱮᱸ, ᱡᱚᱠᱷᱚᱱ ᱵᱤᱞᱤ ᱵᱤᱱ ᱦᱮᱲᱮᱢᱟᱜ ᱵᱤᱱ ᱡᱚᱢᱟ, ᱚᱱᱟ ᱨᱚᱥᱜᱩᱞᱟᱹ ᱦᱩᱱᱟᱹᱝ ᱵᱟᱭ ᱦᱮᱲᱮᱢ ᱠᱷᱟᱱ ᱫᱚ ᱟᱹᱵᱤᱱ ᱫᱚ ᱨᱚᱥᱜᱩᱞᱟᱹ ᱵᱟᱹᱵᱤᱱ ᱡᱚᱢᱟ᱾ ᱦᱮᱲᱮᱢ ᱠᱟᱱᱟ ᱢᱮᱱᱛᱮ ᱵᱤᱱ ᱡᱚᱢᱮᱜᱼᱟ᱾ ᱡᱩᱫᱤ ᱚᱱᱟ ᱦᱮᱲᱮᱢ ᱚᱱᱠᱟ ᱵᱤᱱ ᱡᱚᱢᱟ, ᱚᱱᱠᱟ ᱵᱤᱱ ᱡᱚᱢᱟ, ᱡᱚᱠᱷᱚᱱ ᱚᱱᱟ ᱡᱚᱢ ᱛᱮ ᱢᱚᱪᱟ ᱛᱚᱜᱼᱟ, ᱦᱚᱲᱢᱚ ᱵᱮᱢᱟᱨᱚᱜᱼᱟ, ᱥᱩᱜᱟᱨᱚᱜᱼᱟ ᱵᱤᱱ, ᱰᱟᱭᱟᱵᱮᱴᱤᱥᱚᱜᱼᱟ ᱵᱤᱱ, ᱢᱚᱫᱷᱩᱢᱮᱦᱚᱜᱼᱟ ᱵᱤᱱ, ᱩᱱ ᱡᱚᱦᱚᱜ ᱫᱚ ᱚᱱᱟ ᱫᱚ ᱵᱟᱭ ᱥᱤᱵᱤᱞ ᱵᱤᱱᱟ᱾ ᱛᱚᱵᱮ ᱵᱟᱭ ᱥᱤᱵᱤᱞ ᱵᱤᱱᱟ ᱪᱮᱫᱟᱜ? ᱨᱚᱥᱜᱩᱞᱟᱹ ᱫᱚ ᱨᱚᱥᱜᱩᱞᱟᱹ ᱜᱮ, ᱦᱮᱲᱮᱢ ᱦᱚᱸ ᱛᱟᱭ ᱛᱟᱦᱮᱱ ᱜᱮᱭᱟ, ᱠᱤᱱᱛᱩ ᱟᱹᱵᱤᱱ ᱚᱱᱟ ᱡᱚᱢ ᱞᱟᱹᱜᱤᱫ ᱵᱤᱱ ᱚᱡᱳᱜᱽᱜᱚᱭᱮᱱᱟ᱾ ᱠᱟᱛᱷᱟ ᱵᱩᱡᱷᱟᱹᱣ? ᱚᱱᱮ ᱚᱱᱠᱟ ᱠᱟᱱᱟ ᱠᱚ ᱱᱤᱛᱚᱜ ᱠᱚᱲᱟ ᱠᱩᱲᱤ ᱱᱮᱛᱟᱨ ᱠᱚ᱾ ᱢᱮᱱᱫᱚ ᱱᱚᱣᱟ ᱪᱮᱫ ᱞᱮᱠᱟ ᱠᱟᱛᱮ ᱵᱚᱱ ᱥᱚᱢᱟᱫᱷᱟᱱᱟ? ᱟᱵᱚᱣᱟᱜ ᱥᱟᱶᱛᱟ ᱨᱮ ᱱᱚᱝᱠᱟᱱᱟᱜ ᱦᱚᱸᱜᱼᱚᱭ ᱡᱮ ᱢᱤᱫᱴᱟᱝ ᱵᱟᱝ ᱵᱩᱡᱽ ᱠᱟᱛᱮ ᱠᱟᱹᱢᱤ ᱥᱮ ᱢᱤᱫᱴᱟᱝ ᱥᱚᱢᱟᱡᱽ ᱨᱮ ᱡᱟᱦᱟᱸ ᱤᱯᱷᱮᱠᱴ ᱧᱮᱞᱚᱜ ᱠᱟᱱᱟ, ᱤᱯᱷᱮᱠᱴ ᱯᱟᱲᱟᱜ ᱠᱟᱱᱟ, ᱱᱚᱣᱟ ᱡᱟᱛᱮ ᱟᱞᱚ ᱦᱟᱯᱮᱱ ᱫᱤᱱ ᱟᱵᱚᱨᱮᱱ ᱯᱨᱚᱡᱚᱱᱢᱚ ᱱᱩᱠᱩ ᱪᱮᱛᱟᱱ ᱨᱮ ᱱᱚᱣᱟᱴᱟᱜ ᱤᱯᱷᱮᱠᱴ ᱛᱮ ᱟᱞᱚ ᱠᱚ ᱟᱠᱨᱟᱱᱛᱚᱜ ᱢᱟ᱾ ᱛᱚ ᱱᱚᱣᱟ ᱪᱮᱫ ᱞᱮᱠᱟ ᱠᱟᱛᱮ ᱚᱠᱟ ᱰᱟᱦᱟᱨ ᱛᱮ ᱟᱵᱚ ᱵᱚᱱ ᱛᱟᱲᱟᱢ ᱞᱮᱠᱷᱟᱱ ᱱᱚᱣᱟ ᱵᱮᱢᱟᱨ ᱠᱷᱚᱱᱟᱜ ᱟᱵᱚᱣᱟᱜ ᱥᱚᱢᱟᱡᱽ ᱥᱟᱢᱴᱟᱣ ᱥᱮ ᱥᱟᱦᱟ ᱨᱮᱵᱚᱱ ᱫᱚᱦᱚ ᱫᱟᱲᱮᱭᱟᱜᱼᱟ? ᱴᱷᱤᱠ, ᱴᱷᱤᱠ᱾ ᱡᱩᱫᱤ ᱚᱱᱟ ᱦᱤᱥᱟᱹᱵ ᱛᱮ ᱮᱦᱚᱵ ᱠᱷᱚᱱ ᱵᱤᱱ ᱧᱮᱞᱟ, ᱱᱚᱜᱼᱚᱭ ᱱᱚᱣᱟ ᱠᱚᱢ ᱩᱢᱮᱨ ᱨᱮᱠᱚ ᱵᱟᱯᱞᱟᱜ ᱠᱟᱱᱟ ᱟᱠᱚ ᱟᱠᱚ ᱛᱮ᱾ ᱟᱫᱚ ᱱᱚᱣᱟ ᱦᱩᱱᱟᱹᱝ ᱤᱱᱟᱹᱜ ᱟᱵᱚ ᱜᱤᱫᱽᱨᱟᱹ ᱠᱚᱲᱟ ᱠᱚ ᱪᱮ ᱠᱩᱲᱤ ᱠᱚ ᱦᱚᱯᱚᱱ ᱠᱚ ᱡᱩᱫᱤ ᱵᱩᱡᱷᱟᱹᱣ ᱫᱟᱲᱮᱭᱟᱠᱚᱣᱟ, ᱟᱢ ᱡᱟᱦᱟᱸᱭ ᱜᱮᱢ ᱧᱮᱞᱮ ᱠᱟᱱᱟ, ᱡᱟᱦᱟᱸ ᱯᱟᱛᱟ ᱨᱮᱜᱮ, ᱡᱟᱦᱟᱸ ᱥᱠᱩᱞ ᱨᱮᱜᱮ, ᱴᱷᱤᱠ ᱜᱮᱭᱟ, ᱧᱮᱞ ᱠᱮᱫᱮᱭᱟᱢ, ᱯᱚᱥᱚᱸᱫ ᱟᱫᱮᱭᱟᱢ, ᱚᱱᱟ ᱦᱩᱱᱟᱹᱝ ᱟᱵᱚ ᱥᱟᱞᱟᱜ, ᱜᱟᱨᱰᱤᱭᱟᱱ ᱥᱟᱞᱟᱜ ᱜᱟᱞᱢᱟᱨᱟᱣ ᱠᱟᱛᱮ ᱚᱱᱟ ᱵᱚ ᱯᱟᱸᱡᱟ ᱠᱷᱟᱱ ᱥᱮ, ᱚᱱᱟ ᱩᱱ ᱡᱚᱦᱚᱜ ᱟᱵᱚ ᱵᱚ ᱵᱤᱪᱟᱹᱨᱟ, ᱱᱩᱭ ᱫᱚᱭ ᱚᱞᱯᱚ ᱦᱚᱸ ᱠᱚᱢ ᱩᱢᱮᱨ ᱜᱮᱭᱟᱭ, ᱟᱨ ᱱᱩᱭ ᱫᱚ ᱵᱟᱠᱷᱟᱱ ᱱᱚᱣᱟ ᱯᱟᱹᱨᱤᱥ ᱠᱟᱱᱟ, ᱟᱨ ᱵᱟᱠᱷᱟᱱ ᱱᱩᱭᱟᱜ ᱩᱢᱮᱨ ᱦᱤᱥᱟᱹᱵ ᱛᱮᱫᱚ ᱥᱚᱝᱥᱟᱨ ᱪᱟᱞᱟᱣ ᱞᱟᱹᱜᱤᱫ ᱛᱟᱭ ᱦᱟᱛᱟᱝ ᱵᱟᱭ ᱯᱟᱠᱚᱲ ᱟᱠᱟᱱᱟ᱾ ᱦᱮᱸ, ᱪᱟᱹᱠᱨᱤ ᱢᱟᱭ ᱪᱟᱹᱠᱨᱤ ᱠᱟᱱᱟ, ᱴᱷᱤᱠ ᱜᱮ ᱵᱷᱟᱹᱭ, ᱰᱤᱭᱩᱴᱤᱭᱮᱫᱼᱟᱭ ᱪᱮ ᱵᱟᱝ, ᱪᱮᱫ ᱞᱮᱠᱟ, ᱚᱱᱟ ᱫᱚᱨᱢᱟ ᱴᱟᱠᱟ ᱪᱮᱫ ᱞᱮᱠᱟ, ᱚᱠᱟᱨᱮ ᱪᱮᱫ ᱞᱮᱠᱟᱭ ᱵᱮᱵᱷᱟᱨᱮᱜᱼᱟ, ᱚᱱᱟ ᱴᱟᱠᱟ ᱠᱟᱛᱮ ᱯᱟᱪᱷᱮ ᱧᱩᱭᱮᱫᱼᱟ, ᱯᱟᱪᱷᱮ ᱛᱤᱱᱟᱹᱜ ᱩᱰᱞᱟᱹ ᱰᱩᱜᱽᱞᱟᱹᱭᱮᱫᱼᱟ, ᱯᱟᱪᱷᱮ ᱛᱤᱱᱟᱹᱜ ᱮ ᱫᱟᱬᱟᱱᱟ, ᱯᱟᱪᱷᱮ ᱛᱤᱱᱟᱹᱜ ᱮ ᱮᱜᱮᱨᱟ, ᱚᱱᱟ ᱠᱚᱢᱟ ᱵᱟᱵᱚ ᱛᱚᱞᱟᱥᱮᱜᱼᱟ ᱵᱚ᱾ ᱚᱱᱟ ᱫᱚ ᱵᱟᱯᱞᱟ ᱦᱩᱭᱮᱱ ᱯᱚᱨᱮ ᱚᱱᱟ ᱠᱟᱛᱷᱟ ᱵᱟᱲᱟᱭᱚᱜ ᱠᱟᱱᱟ᱾ ᱯᱤᱛᱟ ᱦᱚᱸ ᱜᱩᱨᱩ ᱜᱮ, ᱢᱟᱛᱟ ᱦᱚᱸ ᱜᱩᱨᱩ ᱜᱮ, ᱟᱨ ᱢᱟᱪᱮᱛ ᱦᱚᱸ ᱜᱩᱨᱩ ᱜᱮ, ᱥᱮ ᱟᱨᱦᱚᱸ ᱮᱴᱟᱜ ᱜᱩᱨᱩ ᱦᱚᱸ ᱢᱮᱱᱟᱜ ᱟᱠᱟᱫ ᱠᱚᱜᱮᱭᱟ᱾ ᱛᱚᱵᱮ ᱮᱛᱚᱦᱚᱵ ᱜᱩᱨᱩ ᱫᱚ ᱟᱹᱞᱤᱧᱟᱜ ᱵᱤᱪᱟᱹᱨ ᱛᱮᱫᱚ ᱟᱭᱳ ᱵᱟᱵᱟ ᱜᱮ᱾ ᱟᱹᱵᱤᱱ ᱜᱤᱫᱽᱨᱟᱹ ᱠᱷᱚᱱ ᱜᱮ ᱧᱮᱞ ᱵᱤᱱ, ᱟᱭᱳ ᱵᱟᱵᱟ ᱴᱷᱮᱱ ᱠᱷᱚᱱ ᱡᱟᱦᱟᱸ ᱨᱚᱲ, ᱡᱟᱦᱟᱸ ᱟᱲᱟᱝ ᱟᱸᱡᱚᱢᱚᱜᱼᱟ, ᱚᱱᱟ ᱛᱮᱜᱮ ᱪᱮᱫᱚᱜᱼᱟ ᱜᱤᱫᱽᱨᱟᱹ ᱢᱟᱲᱟᱝ, ᱟᱨ ᱮᱴᱟᱜᱟᱜ ᱟᱲᱟᱝ ᱫᱚ ᱵᱟᱭ ᱪᱮᱫ ᱫᱟᱲᱮᱭᱟᱜᱼᱟ᱾ ᱟᱨ ᱚᱱᱟ ᱯᱚᱨᱤᱵᱟᱨ ᱦᱚᱲ ᱡᱩᱫᱤ ᱩᱱᱠᱩ ᱫᱤᱱᱟᱹᱢ ᱦᱤᱞᱳᱜ ᱜᱮ ᱚᱱᱠᱟᱱ ᱠᱷᱟᱨᱟᱯ ᱟᱲᱟᱝ ᱵᱟᱝ ᱠᱚ ᱟᱸᱡᱚᱢ ᱦᱚᱪᱚᱭᱟ ᱩᱱᱤ ᱜᱤᱫᱽᱨᱟᱹ ᱞᱩᱛᱩᱨᱟᱜ ᱨᱮ, ᱩᱱᱤ ᱫᱚ ᱛᱤᱥ ᱨᱮᱦᱚᱸ ᱵᱟᱹᱲᱤᱡ ᱠᱟᱛᱷᱟ ᱫᱚ ᱵᱟᱭ ᱪᱮᱫ ᱫᱟᱲᱮᱭᱟᱜᱼᱟ᱾ ᱥᱮ ᱵᱟᱝ? ᱟᱹᱞᱤᱧ ᱫᱚ, ᱟᱞᱮ ᱱᱚᱰᱮ ᱚᱱᱠᱟ ᱞᱤᱧ ᱪᱟᱹᱞᱩ ᱟᱠᱟᱫ ᱞᱤᱧ ᱫᱚ᱾ ᱠᱚᱢ ᱩᱢᱮᱨ ᱠᱚᱠᱚ ᱧᱟᱯᱟᱢ ᱠᱟᱱ ᱠᱷᱟᱡ ᱫᱚ ᱩᱱᱠᱩ ᱫᱚ ᱥᱤᱠᱨᱤᱛᱤ ᱫᱚ ᱵᱟᱝ ᱮᱢ ᱦᱩᱭᱩᱜᱚᱜ ᱠᱟᱱᱟ, ᱩᱢᱮᱨ ᱟᱹᱣᱨᱤ ᱦᱩᱭᱩᱜ ᱵᱷᱳᱨ ᱫᱚ ᱟᱞᱮ ᱫᱚ᱾ ᱡᱟᱦᱟᱸ ᱩᱢᱮᱨ ᱵᱟᱝ ᱦᱩᱭ ᱞᱮᱱᱠᱷᱟᱱ ᱡᱮᱱᱚ ᱤᱧ ᱫᱚ ᱥᱤᱠᱨᱤᱛᱤ ᱵᱟᱹᱧ ᱮᱢ ᱫᱟᱲᱮᱭᱟᱜ ᱠᱟᱱᱟ᱾ ᱱᱚᱣᱟ ᱡᱩᱫᱤ ᱟᱵᱚ ᱫᱤᱥᱚᱢ ᱡᱟᱠᱟᱛ ᱨᱮᱱ ᱢᱟᱹᱡᱷᱤ ᱵᱟᱵᱟ ᱠᱚ ᱱᱚᱣᱟ ᱟᱹᱭᱤᱱ ᱥᱮ ᱱᱚᱣᱟ ᱥᱤᱥᱴᱮᱢ ᱞᱮᱠᱟᱛᱮ ᱟᱵᱚᱨᱮᱱ, ᱟᱵᱚ ᱵᱮᱥᱚᱜ ᱞᱟᱹᱜᱤᱫ ᱟᱨᱠᱤ, ᱵᱮᱥ ᱞᱟᱹᱜᱤᱫ ᱛᱮ ᱡᱩᱫᱤ ᱱᱚᱣᱟ ᱩᱭᱦᱟᱹᱨ ᱥᱮ ᱱᱚᱣᱟ ᱟᱹᱨᱤ ᱡᱩᱫᱤ ᱠᱚ ᱛᱚᱞᱟ ᱫᱤᱥᱚᱢ ᱡᱟᱠᱟᱛ ᱨᱮ, ᱱᱚᱣᱟ ᱵᱮᱜᱚᱨ ᱛᱚ ᱟᱨ ᱟᱴᱚᱜ ᱞᱮᱠᱟᱱᱟᱜ ᱡᱤᱱᱤᱥ ᱫᱚ ᱵᱟᱝ ᱧᱮᱞᱚᱜ ᱠᱟᱱᱟ᱾ ᱡᱮᱞᱮᱠᱟ ᱪᱟᱹᱠᱨᱤ ᱞᱚᱵ ᱛᱮᱜᱮ ᱱᱟᱦᱟᱜ ᱡᱟᱶᱟᱭ ᱠᱟᱱᱟ, ᱩᱱᱤ ᱫᱚ ᱪᱮᱦᱨᱟ ᱞᱚᱵ ᱛᱮᱜᱮ ᱤᱫᱤᱭᱮ ᱠᱟᱱᱟ᱾ ᱯᱨᱚᱠᱩᱛ ᱨᱮ ᱱᱤᱛᱚᱜ ᱢᱚᱱᱮ ᱠᱟᱛᱷᱟ ᱫᱚ ᱵᱟᱹᱠᱤᱱ ᱛᱩᱱᱩᱢᱮᱜᱼᱟ ᱱᱩᱠᱤᱱ ᱫᱚ᱾ ᱮᱱᱠᱷᱟᱱ ᱚᱱᱟ ᱯᱚᱨᱮ ᱫᱚ ᱚᱱᱟ ᱚᱰᱚᱠᱚᱜᱼᱟ ᱪᱮ ᱵᱟᱝ, ᱡᱷᱟᱢᱞᱟ ᱚᱰᱚᱠᱚᱜᱼᱟ ᱪᱮ ᱛᱟᱹᱠᱤᱱ ᱵᱟᱝᱟ? ᱢᱟᱥᱮ, ᱠᱚᱲᱟ ᱫᱚ ᱮᱠᱫᱚᱢ ᱵᱩᱲᱤ ᱥᱢᱟᱞ, ᱟᱹᱰᱤ ᱦᱤᱨᱳ, ᱟᱹᱰᱤ ᱥᱴᱨᱚᱝ ᱠᱟᱱᱟᱭ ᱠᱟᱨᱟᱢ ᱥᱤᱞᱟᱹᱜ ᱠᱚᱲᱟ᱾ ᱟᱫᱚ ᱩᱱᱠᱩ ᱢᱤᱫᱴᱟᱝ ᱱᱚᱣᱟ ᱠᱷᱟᱨᱟᱯ ᱛᱟᱠᱚ ᱛᱟᱦᱮᱸ ᱠᱟᱱᱟ, ᱦᱚᱭᱛᱳ ᱠᱚ ᱚᱵᱷᱭᱟᱥ ᱦᱩᱭ ᱠᱚᱜ ᱟᱨ ᱵᱟᱝ ᱫᱚ ᱥᱤᱨᱡᱚᱱ ᱫᱟᱲᱮ ᱜᱮ ᱚᱱᱠᱟ, ᱟᱠᱚ ᱴᱷᱮᱱ ᱱᱚᱣᱟ ᱯᱩᱨᱩᱥᱚᱛᱛᱚ ᱛᱟᱠᱚ ᱟᱹᱰᱤ ᱯᱟᱣᱟᱨᱞᱮᱥ ᱫᱷᱟᱨᱟ ᱜᱮᱭᱟ, ᱵᱩᱡᱷᱟᱹᱣ? ᱟᱨ ᱡᱩᱫᱤ ᱩᱱᱤ ᱥᱟᱞᱟᱜ ᱡᱟᱦᱟᱸᱭ ᱠᱩᱲᱤ ᱵᱟᱯᱞᱟ ᱠᱚᱜᱼᱟᱭ, ᱚᱸᱰᱮ ᱫᱚ ᱱᱟᱦᱟᱜ ᱢᱟᱱᱮ ᱚᱰᱚᱠᱚᱜ ᱜᱮᱭᱟ, ᱱᱮᱭᱟᱣ ᱫᱚ, ᱨᱚᱯᱚᱲ ᱫᱚ ᱚᱰᱚᱠᱚᱜ ᱜᱮᱭᱟ, ᱚᱸᱰᱮ ᱫᱚ ᱛᱤᱥ ᱨᱮᱦᱚᱸ ᱥᱩᱠ ᱥᱟᱱᱛᱤ ᱵᱟᱭ ᱛᱟᱦᱮᱱᱟ᱾ ᱟᱨ ᱩᱱᱤ ᱠᱚᱲᱟ ᱱᱚᱝᱠᱟ ᱢᱤᱫᱴᱮᱱ ᱢᱮᱱᱟᱜ ᱠᱚᱣᱟ, ᱚᱱᱟ ᱦᱚᱲ ᱴᱷᱮᱱ ᱵᱟᱠᱚ ᱞᱟᱹᱭ ᱫᱟᱲᱮᱭᱟᱜᱼᱟ᱾ ᱚᱱᱟ ᱪᱮᱫ ᱞᱮᱠᱟᱨᱮ ᱜᱟᱱᱚᱜ, ᱚᱱᱟ ᱞᱟᱹᱜᱤᱫ ᱵᱩᱫᱽᱫᱷᱤ ᱦᱚᱸ ᱵᱟᱠᱚ ᱠᱚᱭ ᱡᱚᱝᱟ, ᱥᱚᱨᱚᱢ ᱡᱚᱝ ᱠᱚᱣᱟ, ᱞᱟᱡᱟᱣ ᱡᱚᱝ ᱠᱚᱣᱟ᱾ ᱢᱚᱱᱮ ᱠᱚᱨᱚ ᱠᱚᱲᱟ, ᱢᱤᱫᱴᱟᱝ ᱠᱚᱲᱟ ᱫᱚ ᱪᱮᱬᱮᱭᱟᱜ ᱡᱚᱵᱚᱱ ᱫᱟᱲᱮ ᱛᱟᱭ ᱢᱮᱱᱟᱜᱼᱟ᱾ ᱟᱨ ᱠᱩᱲᱤ ᱫᱚ, ᱩᱱᱤ ᱡᱟᱦᱟᱸᱭ ᱵᱟᱯᱞᱟ ᱟᱠᱟᱱᱟ, ᱩᱱᱤᱭᱟᱜ ᱫᱚ ᱠᱩᱲᱤᱭᱟᱜ ᱡᱚᱵᱚᱱ ᱫᱟᱲᱮ ᱫᱚ ᱵᱟᱝ, ᱩᱱᱤᱭᱟᱜ ᱫᱚ ᱢᱤᱫᱴᱟᱝ ᱢᱮᱨᱚᱢᱟᱜ ᱢᱮᱱᱟᱜᱼᱟ᱾ ᱮᱱᱠᱷᱟᱱ ᱩᱱᱤ ᱠᱚᱲᱟ ᱱᱩᱭ ᱠᱩᱲᱤ ᱠᱤᱱ ᱵᱟᱯᱞᱟᱜ ᱠᱷᱟᱱ ᱫᱚ ᱚᱸᱰᱮ ᱫᱚ ᱵᱟᱹᱠᱤᱱ ᱯᱚᱴᱟᱣ ᱫᱟᱲᱮᱭᱟᱜᱼᱟ ᱛᱤᱥ ᱨᱮᱦᱚᱸ ᱜᱮ᱾ ᱟᱨ ᱠᱩᱲᱤᱭᱟᱜ ᱦᱚᱸ ᱡᱩᱫᱤ ᱩᱱᱤ ᱪᱮᱬᱮ ᱞᱮᱠᱟᱱ ᱫᱟᱲᱮ, ᱠᱚᱲᱟᱣᱟᱜ ᱦᱚᱸ ᱚᱱᱟ ᱡᱚᱵᱚᱱ ᱫᱟᱲᱮ ᱛᱟᱦᱮᱱᱟ ᱥᱮ, ᱚᱱᱟ ᱫᱚ ᱥᱩᱠ ᱥᱟᱱᱛᱤ ᱛᱟᱦᱮᱱᱟ, ᱵᱟᱠᱷᱟᱱ ᱫᱚ ᱛᱤᱥ ᱦᱚᱸ ᱚᱱᱟ ᱵᱟᱭ ᱜᱟᱱᱚᱜᱼᱟ, ᱛᱤᱥ ᱦᱚᱸ ᱵᱟᱭ ᱜᱟᱱᱚᱜᱼᱟ᱾ ᱛᱚᱵᱮ ᱚᱱᱟ ᱞᱟᱹᱜᱤᱫ ᱪᱮᱫ ᱪᱤᱠᱟ ᱦᱩᱭᱩᱜᱼᱟ, ᱚᱱᱟ ᱞᱟᱹᱭ ᱢᱟ ᱵᱟᱹᱠᱤᱱ ᱫᱟᱲᱮᱭᱟᱜᱼᱟ ᱚᱠᱚᱭ ᱦᱚᱸ, ᱟᱹᱠᱤᱱ ᱟᱹᱠᱤᱱ ᱫᱚᱠᱤᱱ ᱴᱷᱤᱠᱟᱹᱭ ᱨᱮᱦᱚᱸ, ᱟᱫᱚ ᱚᱱᱟ ᱫᱚ ᱠᱚᱲᱟ ᱦᱚᱯᱚᱱ ᱴᱷᱮᱱ ᱤᱱᱟᱹᱜ ᱜᱮᱭᱟᱱ ᱫᱚᱨᱠᱟᱨ, ᱵᱩᱫᱷᱤ ᱫᱚᱨᱠᱟᱨ᱾ ᱚᱱᱟ ᱠᱩᱲᱤᱭᱟᱜ ᱫᱟᱲᱮ ᱡᱟᱦᱟᱸ ᱢᱮᱨᱚᱢᱟᱜ ᱞᱮᱠᱟ ᱢᱮᱱᱟᱜ, ᱚᱱᱟ ᱫᱟᱲᱮ ᱟᱨ ᱱᱩᱭ ᱪᱮᱬᱮ ᱫᱟᱲᱮ, ᱚᱱᱟ ᱪᱮᱫ ᱞᱮᱠᱟᱨᱮ ᱚᱱᱟ ᱴᱟᱭᱤᱢ ᱴᱮᱠᱤᱝ ᱦᱩᱭᱩᱜᱼᱟ, ᱚᱱᱟ ᱯᱨᱚᱥᱮᱥ, ᱚᱱᱟ ᱢᱤᱫᱴᱟᱝ ᱤᱭᱟᱹ ᱵᱮᱱᱟᱣ ᱦᱩᱭᱩᱜᱼᱟ, ᱛᱚᱵᱮ ᱮᱱᱟ ᱩᱱᱠᱤᱱᱟᱜ ᱤᱭᱟᱹ ᱥᱚᱝᱥᱟᱨ ᱵᱮᱱᱟᱣ, ᱛᱚᱵᱮ ᱮᱱᱟ ᱩᱱᱤ ᱜᱤᱫᱽᱨᱟᱹᱭ ᱦᱩᱭᱩᱜᱼᱟ᱾ ᱠᱩᱞᱤᱭᱮᱵᱤᱱ ᱵᱟᱨ ᱵᱟᱨ, ᱪᱮᱫ ᱪᱤᱠᱟᱹᱭᱮᱱᱟ ᱢᱟᱹᱭ, ᱮᱜᱮᱨᱮᱫ ᱢᱮᱭᱟ ᱠᱚ, ᱫᱟᱞᱮᱫ ᱢᱮᱭᱟ ᱠᱚ, ᱪᱮᱫ? ᱪᱮᱫ ᱦᱚᱸ ᱵᱟᱝ, ᱤᱧ ᱫᱚ ᱵᱟᱭ ᱛᱟᱦᱮᱱ ᱥᱟᱱᱟᱧ ᱠᱟᱱᱟ᱾ ᱪᱮᱫᱟᱜ? ᱤᱧ ᱫᱚ ᱵᱮᱥ ᱵᱟᱹᱧ ᱵᱩᱡᱷᱟᱹᱣ, ᱵᱟᱹᱧ ᱛᱟᱦᱮᱱᱟ, ᱤᱱᱟᱹᱜᱮ ᱢᱮᱱᱟᱭᱟ᱾ ᱟᱨ ᱦᱟᱱᱟ ᱵᱟᱭ ᱞᱟᱹᱭ ᱫᱟᱲᱮᱭᱟᱜᱼᱟ, ᱠᱚᱲᱟ ᱦᱚᱸ ᱵᱟᱭ ᱞᱟᱹᱭ ᱫᱟᱲᱮᱭᱟᱜᱼᱟ, ᱴᱷᱤᱠᱟᱹ ᱠᱟᱜ ᱵᱤᱱ᱾ ᱟᱨ ᱚᱱᱟ ᱠᱷᱟᱹᱛᱤᱨ ᱪᱮᱫ ᱪᱤᱠᱟᱹ, ᱢᱤᱢᱤᱫᱴᱟᱝ ᱫᱚ ᱟᱹᱰᱤ ᱤᱭᱟᱹ ᱠᱩᱲᱤ ᱫᱚᱠᱚ ᱢᱮᱱ ᱜᱚᱫ ᱠᱟᱜᱼᱟ, ᱚᱱᱟ ᱨᱮᱭᱟᱜ ᱫᱟᱹᱭᱠᱟᱹ ᱠᱚ ᱢᱮᱱᱟ ᱪᱮᱫ, ᱟᱞᱮ ᱚᱲᱟᱜ ᱨᱮ ᱫᱟᱠᱟ ᱵᱟᱹᱱᱩᱜᱼᱟ, ᱟᱞᱮ ᱚᱲᱟᱜ ᱟᱲᱟᱜ ᱵᱟᱹᱱᱩᱜᱼᱟ᱾ ᱦᱮᱸ? ᱟᱞᱮ ᱚᱲᱟᱜ ᱨᱮᱦᱚᱸ ᱛᱚ ᱫᱟᱠᱟ ᱠᱚ ᱫᱟᱹᱞ ᱠᱚ ᱵᱟᱹᱧ ᱡᱚᱢᱮᱫ ᱜᱮᱭᱟ᱾ ᱮᱱᱠᱷᱟᱱ ᱚᱱᱟ ᱨᱮᱭᱟᱜ ᱢᱟᱱᱮ ᱵᱩᱡᱷᱟᱹᱣ ᱵᱤᱱ ᱪᱮᱫ ᱮ ᱢᱮᱱ ᱠᱮᱭᱟ᱾ ᱟᱨ ᱢᱤᱢᱤᱫᱴᱟᱝ ᱠᱩᱲᱤ ᱠᱚ ᱢᱮᱱᱟ, ᱚᱱᱟ ᱤᱭᱟᱹ ᱨᱮ, ᱯᱨᱚᱵᱞᱮᱢ ᱨᱮ ᱵᱟᱭ ᱛᱟᱦᱮᱱ ᱠᱷᱟᱱ, ᱩᱱᱠᱩ, "ᱮ ᱢᱟᱹᱭ, ᱪᱮᱫ ᱠᱷᱟᱹᱛᱤᱨᱮᱢ ᱵᱟᱹᱜᱤᱭᱟᱹᱧ ᱠᱟᱱᱟ?" ᱪᱮᱫ ᱵᱟᱝ, ᱪᱮᱫ ᱵᱟᱝ ᱛᱟᱦᱮᱱᱟ, ᱩᱱᱟᱹᱜ ᱠᱚ ᱦᱟᱨᱠᱮᱛᱤᱧ ᱠᱟᱱ ᱫᱚ᱾ ᱪᱮᱫ ᱠᱚ ᱦᱟᱨᱠᱮᱛᱮᱫ ᱢᱮᱭᱟ ᱢᱟᱹᱭ? ᱢᱮᱱᱮᱫᱼᱟ, ᱠᱩᱧ ᱦᱚᱸ ᱛᱟᱞᱮ ᱢᱮᱱᱟᱜᱼᱟ, ᱵᱟᱹᱨᱦᱟᱹᱭ ᱦᱚᱸ ᱢᱮᱱᱟᱜᱼᱟ, ᱵᱟᱹᱞᱴᱤᱱ ᱦᱚᱸ ᱢᱮᱱᱟᱜᱼᱟ, ᱟᱨ ᱦᱟᱸᱰᱟ ᱦᱚᱸ ᱛᱟᱞᱮ ᱢᱮᱱᱟᱜ ᱜᱮᱭᱟ᱾ ᱟᱫᱚ ᱪᱮᱫ ᱚᱥᱩᱵᱤᱫᱷᱟ ᱦᱮᱱᱟᱜᱼᱟ? ᱮ ᱵᱷᱟᱹᱭ, ᱪᱮᱫ ᱮᱢ ᱢᱮᱱᱟ, ᱠᱩᱧ ᱦᱚᱸ ᱛᱟᱞᱮ ᱢᱮᱱᱟᱜᱼᱟ, ᱫᱟᱜ ᱫᱚ ᱢᱮᱱᱟᱜᱼᱟ 10 ᱯᱷᱤᱴ ᱞᱟᱛᱟᱨ ᱨᱮ, ᱵᱟᱹᱨᱦᱟᱹᱭ ᱢᱮᱱᱟᱜᱼᱟ 5 ᱯᱷᱤᱴ, ᱟᱨ ᱠᱚ ᱢᱤᱛᱟᱹᱧ ᱠᱟᱱᱟ, "ᱫᱟᱜ ᱞᱩᱭ ᱢᱮ᱾" ᱪᱤᱠᱟᱹᱧ ᱞᱩᱭᱟ ᱫᱟᱜ ᱫᱚ ᱤᱧ ᱫᱚ? ᱵᱤᱪᱟᱹᱨᱤ ᱟᱢ ᱵᱩᱡᱷᱟᱹᱣ ᱢᱮ ᱪᱮᱫ ᱚᱱᱟ ᱠᱟᱛᱷᱟᱭ ᱢᱮᱱ ᱠᱮᱜᱼᱟ ᱱᱩᱠᱩ᱾ ᱠᱩᱲᱤ ᱦᱚᱯᱚᱱ ᱥᱟᱠᱟᱢ ᱚᱲᱮᱡ ᱢᱟ ᱵᱟᱭ ᱴᱷᱤᱠ ᱜᱮᱭᱟ, ᱚᱱᱟ ᱢᱟ ᱟᱹᱰᱤ ᱢᱟᱨᱟᱝ ᱯᱟᱯ᱾ ᱛᱚ ᱰᱷᱮᱨ ᱵᱟᱹᱲᱤᱡ ᱫᱚ ᱚᱠᱚᱭ? ᱡᱟᱦᱟᱸᱭ ᱠᱩᱲᱤ, ᱡᱟᱦᱟᱸᱭ ᱵᱟᱹᱦᱩ ᱠᱩᱲᱤ ᱜᱤᱫᱽᱨᱟᱹ ᱡᱚᱱᱢᱚ ᱠᱟᱛᱮ ᱡᱩᱫᱤ ᱥᱟᱠᱟᱢᱮ ᱚᱲᱮᱡᱮᱜᱼᱟ ᱪᱮ, ᱚᱱᱟ ᱫᱚ ᱩᱰᱤ ᱛᱮᱫ ᱜᱮ ᱵᱟᱹᱲᱤᱡᱚᱜᱼᱟ᱾ ᱰᱤᱸᱰᱟᱹ ᱰᱟᱺᱜᱩᱣᱟᱹ ᱨᱮ ᱚᱱᱟ ᱫᱚ ᱢᱤᱫ ᱯᱚᱨᱠᱟᱨ ᱴᱷᱤᱠᱚᱜᱼᱟ, ᱠᱤᱱᱛᱩ ᱜᱤᱫᱽᱨᱟᱹ ᱡᱟᱱᱟᱢ ᱠᱟᱛᱮ ᱥᱟᱠᱟᱢ ᱚᱲᱮᱡ ᱫᱚ ᱩᱰᱤ ᱛᱮᱫ ᱚᱱᱟ ᱠᱩᱲᱤ ᱫᱚ ᱵᱟᱹᱲᱤᱡᱚᱜᱼᱟ ᱤᱧᱟᱹᱜ ᱵᱤᱪᱟᱹᱨ ᱛᱮᱫᱚ᱾ ᱪᱮᱫ ᱞᱟᱹᱜᱤᱫ? ᱮᱸᱜᱟᱛ ᱪᱤᱞᱤ ᱠᱟᱱᱟ ᱠᱚ ᱚᱱᱟ ᱵᱟᱭ ᱴᱷᱤᱠᱟᱹᱭᱮᱜᱼᱟ, ᱦᱚᱯᱚᱱ ᱪᱤᱞᱤ ᱠᱟᱱᱟ ᱵᱟᱭ ᱴᱷᱤᱠᱟᱹᱭᱮᱜᱼᱟ᱾ ᱟᱨᱮ ᱠᱩᱲᱤ ᱦᱚᱯᱚᱱ ᱟᱢ ᱴᱷᱤᱠᱟᱹᱭ ᱢᱮ, ᱡᱟᱶᱟᱭ ᱛᱟᱦᱮᱱ ᱛᱩᱞᱩᱡ ᱮᱢ ᱨᱟᱺᱰᱤᱜ ᱠᱟᱱᱟ, ᱡᱟᱶᱟᱭ ᱛᱟᱢ ᱢᱮᱱᱟᱭᱟ ᱟᱨᱮᱢ ᱨᱟᱺᱰᱤᱜ ᱠᱟᱱᱟ᱾ ᱮᱸᱜᱟᱛ ᱢᱮᱱᱟᱢᱟ, ᱜᱤᱫᱽᱨᱟᱹᱢ ᱴᱩᱣᱟᱹᱨ ᱮ ᱠᱟᱱᱟ, ᱚᱱᱟᱢ ᱴᱷᱤᱠᱟᱹᱭᱟ ᱪᱮ ᱵᱟᱝ ᱪᱮᱫ ᱠᱟᱱᱟ? ᱟᱢ ᱟᱭᱳ ᱡᱩᱫᱤ ᱱᱚᱝᱠᱟ ᱜᱮ ᱟᱢ ᱴᱩᱣᱟᱹᱨ ᱵᱟᱹᱜᱤ ᱠᱮᱢᱟᱭ ᱦᱩᱱᱟᱹᱝ, ᱮᱱᱠᱷᱟᱱ ᱟᱢ ᱪᱮᱫ ᱞᱮᱠᱟᱢ ᱵᱩᱡᱷᱟᱹᱣ ᱠᱮᱭᱟ? ᱟᱢ ᱪᱮᱫ ᱠᱚ ᱢᱮᱛᱟᱢᱟ ᱫᱤᱥᱚᱢ ᱦᱚᱲ? ᱱᱩᱭ ᱵᱤᱫᱷᱣᱟᱹ ᱜᱤᱫᱽᱨᱟᱹ, ᱡᱟᱦᱟᱱᱟᱜ ᱠᱟᱛᱷᱟ ᱡᱩᱫᱤ ᱵᱟᱭ ᱜᱟᱯᱟᱱᱟ, ᱢᱮᱛᱟᱢᱟ ᱵᱤᱫᱷᱣᱟᱹ ᱜᱤᱫᱽᱨᱟᱹ᱾ ᱦᱮᱸ? ᱟᱨ ᱟᱢ ᱚᱱᱟ ᱜᱮ ᱵᱟᱝ ᱴᱷᱤᱠᱟᱹ ᱠᱟᱛᱮ ᱟᱢᱤᱡ ᱜᱤᱫᱽᱨᱟᱹᱢ ᱚᱱᱠᱟᱭ ᱠᱟᱱᱟ, ᱢᱤᱫᱴᱟᱝ ᱵᱤᱫᱷᱣᱟᱹ ᱜᱤᱫᱽᱨᱟᱹ ᱢᱮᱱᱛᱮᱢ ᱧᱩᱛᱩᱢ ᱴᱷᱟᱶ ᱮᱢ ᱮᱢᱟᱭ ᱠᱟᱱᱟ, ᱚᱱᱟᱢ ᱩᱭᱦᱟᱹᱨᱮᱜᱼᱟ ᱪᱮ ᱵᱟᱝᱟ? ᱦᱮᱸ? ᱟᱪᱪᱷᱟ, ᱢᱮᱨᱚᱢ ᱵᱷᱤᱰᱤ ᱠᱚ ᱧᱮᱞᱮᱫ ᱠᱚᱣᱟ ᱪᱮ ᱵᱟᱝ ᱩᱱᱤ ᱜᱤᱫᱽᱨᱟᱹ ᱮᱸᱜᱟᱛᱤ? ᱦᱮᱸ? ᱢᱮᱨᱚᱢ ᱛᱟᱭ ᱵᱷᱤᱲᱤ ᱛᱟᱭ ᱧᱮᱞ ᱠᱚᱵᱤᱱ, ᱚᱸᱰᱮ ᱠᱷᱚᱱ ᱡᱩᱫᱤ ᱦᱚᱯᱚᱱ ᱢᱤᱫ ᱩᱰᱟᱹᱝ ᱵᱟᱭ ᱧᱮᱞᱟ, ᱪᱮᱫ ᱞᱮᱠᱟ ᱨᱟᱜ ᱠᱟᱛᱮ ᱫᱟᱹᱲ ᱦᱤᱡᱩᱜᱼᱟ᱾ ᱟᱨ ᱩᱱᱤ ᱵᱷᱤᱲᱤ ᱢᱮᱨᱚᱢ ᱦᱚᱯᱚᱱ ᱟᱡᱤᱡ ᱟᱭᱳ ᱢᱟ ᱵᱟᱭ ᱴᱷᱤᱠᱟᱹ, ᱮᱴᱟᱜ ᱢᱮᱨᱚᱢ ᱴᱷᱮᱱ ᱡᱩᱫᱤ ᱱᱩᱱᱩᱭ ᱪᱟᱞᱟᱜᱼᱟ, ᱠᱚᱲᱟᱢ ᱛᱚᱣᱟᱭ ᱞᱮᱵᱮᱫᱟ ᱪᱮ, ᱩᱱᱤ ᱢᱮᱨᱚᱢ ᱨᱚᱜ ᱛᱮ ᱯᱷᱟᱸᱫᱟ ᱛᱮ ᱴᱷᱤᱠᱟᱹ ᱪᱟᱵᱟᱭᱮᱭᱟ᱾ ᱦᱮᱸ? ᱰᱟᱹᱝᱨᱤ ᱦᱚᱸ ᱚᱱᱠᱟ ᱜᱮ, ᱵᱷᱤᱰᱤ ᱢᱮᱨᱚᱢ ᱚᱱᱠᱟ ᱜᱮ, ᱥᱤᱢ ᱧᱮᱞ ᱠᱚᱵᱤᱱ, ᱥᱤᱢ ᱦᱚᱸ ᱡᱩᱫᱤ ᱦᱚᱯᱚᱱ ᱢᱟᱜᱽ ᱵᱚᱸᱜᱟ ᱠᱚᱨᱮ ᱩᱜᱷᱟᱹᱱ ᱵᱩᱥᱟᱹᱜ ᱢᱤᱫᱴᱟᱝ ᱨᱮᱡᱮ ᱵᱤᱱ, ᱪᱮᱫ ᱞᱮᱠᱟ ᱢᱟᱱᱮ ᱩᱰᱟᱹᱣ ᱠᱟᱛᱮ ᱟᱹᱵᱤᱱ ᱚᱱᱠᱟᱭ ᱜᱮᱨ ᱵᱤᱱᱟ, ᱚᱱᱠᱟᱭ ᱛᱩᱫ ᱵᱤᱱᱟ, ᱵᱟᱠᱚ ᱢᱮᱱᱟ ᱟᱹᱵᱤᱱᱟᱜ ᱰᱟᱸᱰᱟ ᱨᱮᱭᱟᱜ ᱞᱩᱜᱽᱲᱤ ᱦᱚᱸᱭ ᱛᱩᱫ ᱯᱷᱩᱨᱪᱟᱹ ᱩᱛᱟᱹᱨ ᱵᱤᱱᱟ᱾ ᱢᱟᱭᱟ, ᱦᱚᱯᱚᱱ ᱢᱟᱭᱟ, ᱦᱚᱯᱚᱱ ᱫᱟᱭᱟ ᱪᱮᱫ ᱞᱮᱠᱟ? ᱟᱫᱚ ᱩᱱᱠᱩ ᱠᱚ ᱧᱮᱞ ᱠᱟᱛᱮ ᱩᱱᱠᱩ ᱜᱤᱫᱽᱨᱟᱹ ᱮᱸᱜᱟᱛ ᱵᱟᱹᱦᱩ ᱠᱩᱲᱤ ᱪᱮᱫᱟᱜ ᱚᱱᱟ ᱵᱟᱠᱚ ᱴᱷᱤᱠᱟᱹᱭᱮᱫᱼᱟ? ᱦᱮᱸ? ᱟᱨᱮ ᱵᱷᱟᱹᱭ, ᱟᱢ ᱠᱩᱥᱤᱛᱮᱢ ᱡᱟᱶᱟᱭ ᱞᱮᱱᱠᱷᱟᱱ ᱢᱟ ᱠᱩᱥᱤᱛᱮ ᱟᱢ ᱡᱟᱶᱟᱭ ᱠᱟᱱᱟ ᱜᱮᱭᱟᱭ, ᱦᱮᱸ? ᱦᱩᱭᱛᱚ ᱩᱱᱤ ᱵᱷᱩᱞ ᱟᱠᱟᱱᱟᱭ, ᱵᱟᱠᱷᱟᱱ ᱫᱟᱞ ᱟᱠᱟᱫ ᱢᱮᱭᱟ, ᱟᱢ ᱡᱟᱶᱟᱭ ᱜᱮᱛᱚ᱾ ᱟᱢ ᱫᱚ ᱪᱮᱦᱨᱟ ᱦᱟᱞᱚᱛ ᱛᱮᱢ ᱡᱟᱶᱟᱭ ᱞᱮᱱᱟ, ᱤᱱ ᱠᱮᱥ ᱡᱩᱫᱤ ᱵᱟᱭ ᱪᱟᱱᱥ ᱩᱱᱤ ᱡᱟᱶᱟᱭ ᱠᱚ ᱮᱠᱥᱤᱰᱮᱱᱴ ᱮᱱᱟ, ᱡᱟᱸᱜᱟ ᱪᱮ ᱨᱟᱹᱯᱩᱫ ᱮᱱᱟ, ᱛᱤ ᱨᱟᱹᱯᱩᱫ ᱮᱱᱟ, ᱮᱱᱠᱷᱟᱱ ᱟᱢ ᱵᱟᱹᱜᱤᱭᱟᱭᱟ ᱛᱚᱵᱮ? ᱦᱮᱸ? ᱵᱟᱹᱜᱤᱭᱟᱭᱟ? ᱚᱱᱟ ᱫᱚ ᱠᱩᱲᱤ ᱦᱚᱯᱚᱱ ᱟᱹᱰᱤ ᱛᱮᱫ ᱠᱚ ᱵᱷᱩᱞᱮᱜᱼᱟ, ᱤᱧᱟᱹᱜ ᱵᱤᱪᱟᱹᱨ ᱛᱮᱫᱚ ᱱᱚᱣᱟ ᱫᱚ ᱟᱹᱰᱤ ᱛᱮᱫ ᱵᱷᱩᱞᱚᱜ ᱠᱟᱱᱟ᱾ ᱟᱨ ᱱᱩᱠᱩ ᱢᱟᱹᱡᱷᱤ ᱢᱚᱬᱮ ᱦᱚᱲ ᱠᱚᱦᱚᱸ ᱡᱟᱦᱟᱸ ᱞᱮᱠᱟ ᱢᱟᱹᱡᱷᱤ ᱯᱟᱨᱜᱟᱱᱟ ᱫᱩᱲᱩᱵ ᱠᱟᱛᱮ ᱡᱟᱦᱟᱸ ᱥᱤᱥᱴᱮᱢ ᱛᱮ ᱥᱟᱠᱟᱢ ᱠᱚ ᱚᱲᱮᱡᱮᱜᱼᱟ ᱥᱮ, ᱱᱚᱣᱟ ᱫᱚ ᱟᱹᱞᱤᱧᱟᱜ ᱵᱤᱪᱟᱹᱨ ᱛᱮᱫᱚ ᱵᱟᱠᱚ ᱜᱟᱱᱮᱜᱼᱟ᱾ ᱟᱵᱚ ᱫᱷᱚᱨᱚᱢ ᱞᱚᱴᱟ ᱫᱟᱜ ᱪᱮᱫ ᱠᱷᱟᱹᱛᱤᱨ ᱵᱚ ᱫᱚᱦᱚᱭᱮᱜᱼᱟ? ᱦᱮᱸ, ᱫᱷᱚᱨᱚᱢ ᱞᱚᱴᱟ ᱫᱟᱜ ᱮᱢ ᱛᱷᱤᱭᱟᱹ ᱠᱮᱜᱼᱟ, ᱢᱟᱱᱮ ᱢᱟᱹᱡᱷᱤ ᱢᱚᱬᱮ ᱦᱚᱲᱮᱢ ᱛᱷᱤᱭᱟᱹ ᱠᱮᱫ ᱠᱚᱣᱟ᱾ ᱦᱮᱸ, ᱮᱱᱠᱷᱟᱱ ᱢᱟᱹᱡᱷᱤ ᱢᱚᱬᱮ ᱦᱚᱲ ᱛᱷᱤᱭᱟᱹ ᱠᱟᱛᱮ ᱡᱩᱫᱤ ᱟᱢᱮᱢ ᱪᱟᱞᱟᱜᱼᱟ ᱛᱮᱦᱮᱧ ᱱᱩᱭ ᱴᱷᱮᱱ ᱪᱷᱩᱰᱟᱹᱨ ᱠᱟᱛᱮ, ᱮᱱᱠᱷᱟᱱ ᱱᱚᱣᱟ ᱛᱟᱭᱚᱢ ᱛᱮᱫᱚ ᱢᱟᱹᱡᱷᱤ ᱢᱚᱬᱮ ᱦᱚᱲ ᱟᱨᱮᱢ ᱫᱚᱨᱠᱟᱨ ᱠᱚᱣᱟ ᱪᱮ ᱵᱟᱝ? ᱦᱮᱸ? ᱪᱮᱫᱟᱜ ᱛᱷᱤᱭᱟᱹ ᱦᱚᱪᱚᱭᱮᱫ ᱠᱚᱣᱟ ᱦᱚᱭᱛᱳ? ᱚᱱᱟ ᱫᱚ ᱛᱷᱤᱭᱟᱹ ᱦᱚᱪᱚᱜ ᱠᱟᱱᱟ ᱯᱮ, ᱚᱲᱮᱡ ᱠᱷᱟᱱ ᱚᱲᱮᱡ ᱢᱟᱭ ᱥᱮ, ᱵᱟᱭ ᱛᱟᱦᱮᱱ ᱥᱟᱱᱟ ᱠᱷᱟᱱ ᱚᱲᱮᱡ ᱢᱟ᱾ ᱟᱨ ᱪᱮᱫᱟᱜ ᱟᱢ ᱫᱷᱚᱨᱚᱢ ᱜᱚᱸᱥᱟᱭ ᱫᱚᱢ ᱛᱷᱤᱭᱟᱹᱭᱮᱭᱟ? ᱪᱮᱫᱟᱜ ᱢᱟᱹᱡᱷᱤ ᱢᱚᱬᱮ ᱦᱚᱲ ᱫᱚᱯᱮ ᱛᱷᱤᱭᱟᱹ ᱦᱚᱪᱚᱜ ᱠᱟᱱᱟ? ᱦᱮᱸ? ᱱᱚᱣᱟ ᱠᱚᱫᱚ ᱟᱹᱞᱤᱧᱟᱜ ᱵᱤᱪᱟᱹᱨ ᱛᱮᱫᱚ ᱵᱟᱠᱚ ᱜᱟᱱᱮᱜᱼᱟ ᱢᱟᱹᱡᱷᱤ ᱯᱟᱨᱜᱟᱱᱟ ᱠᱚ ᱥᱟᱶ᱾ ᱥᱤᱥᱴᱮᱢ ᱢᱮᱱᱟᱜᱼᱟ, ᱴᱷᱤᱠ ᱜᱮᱭᱟ, ᱟᱹᱨᱤ ᱢᱮᱱᱟᱜᱼᱟ, ᱚᱱᱟ ᱠᱟᱹᱢᱤ ᱯᱮ, ᱵᱟᱝ ᱠᱟᱛᱷᱟ ᱫᱚ ᱵᱟᱝ ᱜᱮ᱾ ᱦᱮᱸ, ᱚᱱᱟ ᱢᱤᱫᱴᱟᱝ ᱠᱩᱲᱤ ᱜᱤᱫᱽᱨᱟᱹ ᱡᱟᱦᱟᱸ ᱫᱚ ᱢᱤᱫ ᱫᱷᱟᱣ ᱡᱟᱶᱟᱭ ᱛᱟᱭᱚᱢ ᱥᱮ ᱩᱱᱤ ᱫᱚᱭ ᱠᱷᱩᱴ ᱮᱱᱟᱭ, ᱟᱫᱚ ᱩᱱᱤ ᱫᱚ ᱠᱳᱱᱳ ᱠᱟᱹᱢᱤ ᱨᱮᱫᱚ ᱵᱟᱭ ᱞᱟᱜᱟᱜᱼᱟ, ᱵᱚᱸᱜᱟ ᱵᱩᱨᱩ ᱠᱟᱹᱢᱤ ᱨᱮᱫᱚ᱾ ᱟᱫᱚ ᱚᱱᱠᱟ ᱵᱷᱟᱵᱽᱛᱮ ᱛᱮᱦᱮᱧ ᱟᱵᱚ ᱩᱱᱠᱩ ᱠᱚᱫᱚ ᱥᱚᱢᱟᱡᱽ ᱨᱮᱦᱚᱸ ᱡᱮᱢᱚᱱ ᱱᱤᱛᱚᱜ ᱢᱤᱫᱴᱮᱱ ᱥᱚᱝᱥᱟᱨ ᱮ ᱨᱟᱹᱯᱩᱫ ᱠᱮᱫᱟᱭ, ᱟᱨᱦᱚᱸ ᱧᱮᱞᱮᱭᱟᱵᱚᱱ ᱩᱱᱤ ᱠᱩᱲᱤ ᱜᱤᱫᱽᱨᱟᱹ ᱜᱮ ᱟᱨᱦᱚᱸ ᱢᱤᱫᱴᱟᱝ ᱱᱟᱣᱟ ᱥᱚᱝᱥᱟᱨ ᱨᱮ ᱪᱟᱞᱟᱣ ᱠᱟᱛᱮᱫ ᱟᱨᱦᱚᱸ ᱦᱟᱹᱥᱤ ᱠᱷᱩᱥᱤ ᱛᱮᱜᱮ ᱡᱤᱭᱚᱱᱮ ᱡᱟᱯᱚᱱᱮᱜᱼᱟ᱾ ᱡᱟᱦᱟᱸᱭᱟᱜ ᱩᱱᱤᱭᱟᱜ ᱡᱟᱦᱟᱸ ᱯᱟᱯ ᱨᱮᱱᱟᱜ ᱡᱟᱦᱟᱸ ᱠᱩᱲᱟᱹᱭ, ᱱᱚᱜᱼᱚ ᱱᱚᱣᱟᱴᱟᱜ ᱡᱤᱱᱤᱥ ᱟᱵᱚ ᱥᱚᱢᱟᱡᱽ ᱨᱮᱱᱟᱜ ᱥᱤᱥᱴᱮᱢ ᱟᱹᱨᱤ ᱞᱮᱠᱟᱛᱮ ᱵᱟᱵᱚᱱ ᱮᱢ ᱫᱟᱲᱮᱭᱟᱠᱚ ᱠᱟᱱᱟ᱾ ᱵᱟᱝ, ᱚᱱᱠᱟᱱᱟᱜ ᱚᱱᱟ ᱯᱟᱹᱛᱭᱟᱹᱣ ᱜᱮ ᱵᱟᱹᱱᱩᱜᱼᱟ ᱦᱚᱲᱟᱜ᱾ ᱟᱨ ᱧᱮᱞ ᱵᱤᱱ, ᱡᱟᱦᱟᱸᱭ ᱠᱩᱲᱤ ᱟᱨ ᱡᱟᱦᱟᱸᱭ ᱠᱚᱲᱟ ᱱᱤᱛᱤ ᱤᱫᱤᱭᱮ ᱠᱟᱱᱟ, ᱩᱱᱠᱤᱱ ᱵᱟᱹᱠᱤᱱ ᱩᱭᱦᱟᱹᱨᱮᱜᱼᱟ ᱡᱮ ᱵᱟᱨᱭᱟ ᱥᱚᱝᱥᱟᱨ ᱞᱟᱝ ᱨᱟᱹᱯᱩᱫᱮᱜᱼᱟ᱾ ᱱᱩᱭ ᱠᱩᱲᱤ ᱧᱮᱞᱮ ᱵᱤᱱ, ᱱᱚᱰᱮᱱᱟᱜ ᱥᱚᱝᱥᱟᱨ ᱨᱟᱹᱯᱩᱫ ᱠᱟᱛᱮ ᱪᱟᱞᱟᱣᱮᱱᱟ, ᱟᱨ ᱡᱟᱦᱟᱸ ᱨᱮ ᱪᱟᱞᱟᱜ ᱠᱟᱱᱟ ᱚᱸᱰᱮᱱᱟᱜ ᱥᱚᱝᱥᱟᱨ ᱦᱚᱸᱭ ᱨᱟᱹᱯᱩᱫ ᱠᱮᱜᱼᱟ᱾ ᱟᱨ ᱦᱟᱹᱱᱤ ᱠᱚᱲᱟ ᱧᱮᱞᱮ ᱵᱤᱱ, ᱟᱡᱟᱜ ᱥᱚᱝᱥᱟᱨ ᱦᱚᱸᱭ ᱨᱟᱹᱯᱩᱫᱮᱜᱼᱟ, ᱟᱨ ᱱᱟᱹᱭᱟᱜ ᱦᱚᱸ ᱥᱚᱝᱥᱟᱨ ᱮ ᱨᱟᱹᱯᱩᱫ ᱠᱟᱛᱮ ᱠᱩᱲᱤᱭᱟᱜ ᱴᱷᱮᱡ ᱪᱟᱞᱟᱣᱮᱱᱟ᱾ ᱦᱮᱸ? ᱡᱮ ᱵᱟᱠᱚ ᱴᱷᱤᱠᱟᱹᱜᱼᱟ ᱢᱟᱹᱱᱢᱤ, ᱚᱠᱚᱭ ᱢᱟᱹᱱᱢᱤᱭᱟᱜ, ᱚᱠᱚᱭ ᱞᱟᱠᱷᱯᱚᱛᱤ, ᱚᱠᱚᱭ ᱠᱨᱳᱲᱯᱚᱛᱤ ᱢᱟᱹᱱᱢᱤᱭᱟᱜ ᱟᱥᱟ ᱛᱟᱭ ᱯᱩᱨᱚᱱ ᱟᱠᱟᱱ? ᱞᱟᱹᱭ ᱵᱤᱱ ᱥᱮ, ᱛᱤᱥ ᱯᱩᱨᱟᱹᱜ ᱟᱥᱟ ᱚᱠᱚᱭᱟᱜ? ᱦᱮᱸ? ᱟᱥᱟ ᱫᱚ ᱵᱟᱭ ᱯᱩᱨᱟᱹᱜᱼᱟ᱾ ᱱᱩᱭ ᱪᱟᱞᱟᱣᱮᱱ ᱫᱚ ᱢᱮᱱᱟ, "ᱟᱥᱟ ᱛᱤᱧ ᱯᱩᱨᱟᱹᱣ ᱟᱠᱟᱱᱟ", ᱵᱟᱝ, ᱟᱨᱦᱚᱸ ᱱᱩᱭ ᱫᱚ, ᱟᱨᱦᱚᱸ ᱡᱩᱫᱤ ᱱᱩᱭ ᱡᱟᱦᱟᱸᱭ ᱠᱚᱲᱟ ᱫᱚᱭ ᱪᱟᱞᱟᱣᱮᱱᱟ, ᱟᱨ ᱱᱩᱭ ᱠᱷᱚᱱ ᱵᱟᱝ ᱫᱚ ᱟᱨᱦᱚᱸ ᱪᱮᱦᱨᱟᱭ ᱜᱮ ᱠᱚᱭᱚᱜ ᱠᱮᱫ ᱢᱮᱠᱷᱟᱱ, ᱟᱨᱦᱚᱸ ᱚᱸᱰᱮᱢ ᱪᱟᱞᱟᱜᱼᱟ ᱛᱚᱵᱮ ᱮᱱᱠᱷᱟᱱ ᱟᱢ ᱢᱟ᱾ ᱦᱮᱸ, ᱚᱸᱰᱮ ᱟᱨᱦᱚᱸ ᱵᱟᱨᱭᱟ ᱜᱤᱫᱟᱹᱨ ᱡᱟᱱᱟᱢ ᱦᱚᱴᱚ ᱠᱤᱱᱟ, ᱟᱢ ᱪᱟᱞᱟᱜᱼᱟ᱾ ᱟᱨ ᱢᱤᱫᱴᱟᱝ ᱠᱚᱲᱟ ᱜᱮ ᱟᱨᱦᱚᱸ ᱚᱸᱰᱮᱢ ᱪᱟᱞᱟᱜᱼᱟ᱾ ᱮᱱᱠᱷᱟᱱ ᱫᱚ ᱟᱢ ᱫᱚ ᱛᱤᱱᱟᱹᱜ ᱱᱟᱯᱟᱭ ᱮᱱᱠᱷᱟᱱᱮᱢ ᱠᱟᱹᱢᱤ ᱠᱟᱱᱟ ᱛᱚᱵᱮ? ᱦᱮᱸ? ᱤᱧᱟᱹᱜ ᱛᱤᱱᱟᱹᱜ ᱫᱚᱨᱠᱟᱨ ᱛᱤᱧ, ᱟᱢ ᱚᱱᱟ ᱫᱚᱨᱠᱟᱨ ᱦᱩᱭ ᱛᱤᱧ ᱢᱮ, ᱛᱤᱱᱟᱹᱜ ᱮᱢ ᱧᱟᱢ ᱟᱠᱟᱫ ᱚᱱᱟ ᱨᱮᱜᱮ ᱥᱟᱱᱛᱤᱜ ᱢᱮᱥᱮ᱾ ᱦᱮᱸ? ᱵᱟᱹᱱᱩᱜᱼᱟ, ᱪᱮᱫᱟᱜ ᱚᱱᱟᱢ ᱟᱥᱟ ᱠᱟᱛᱮ, ᱚᱱᱟ ᱵᱷᱟᱵᱽᱱᱟ ᱠᱟᱛᱮᱢ ᱫᱟᱹᱲ ᱜᱩᱡᱩᱜ ᱠᱟᱱᱟ ᱟᱢ ᱫᱚ? ᱦᱮᱸ? ᱢᱟᱛᱚ ᱟᱡ ᱮ ᱟᱥᱟ ᱟᱠᱟᱫ ᱱᱩᱭ ᱡᱟᱶᱟᱭ ᱫᱚ ᱟᱨ ᱢᱤᱫᱴᱟᱝ ᱡᱟᱶᱟᱭ, ᱟᱨ ᱵᱟᱨᱭᱟ ᱡᱟᱶᱟᱭ, ᱟᱨ ᱢᱟ ᱛᱤᱥᱮᱢ ᱯᱩᱨᱟᱹᱣ ᱛᱟᱢᱟ ᱟᱢᱟᱜ ᱟᱥᱟ ᱫᱚ? ᱯᱩᱨᱟᱹᱜᱼᱟ? ᱚᱠᱚᱭᱟᱜ ᱟᱥᱟ ᱯᱩᱨᱟᱹᱣ ᱟᱠᱟᱱᱟ ᱫᱩᱱᱤᱭᱟᱹ ᱨᱮ? ᱦᱮᱸ? ᱱᱮᱜᱼᱮ ᱱᱤᱭᱟᱹ ᱫᱚ ᱱᱚᱰᱮ ᱟᱞᱮ ᱵᱷᱚᱸᱡᱽ ᱨᱮ ᱡᱟᱦᱟᱸ ᱦᱩᱭᱱᱟ, ᱥᱟᱠᱟᱢ ᱚᱲᱮᱡ, ᱩᱱᱤ ᱥᱟᱞᱟ ᱯᱷᱮᱢᱟᱥ ᱥᱤᱝᱜᱟᱨ ᱢᱤᱫᱴᱟᱝ, ᱦᱮᱸ, ᱱᱚᱝᱠᱟᱱᱟᱜ ᱢᱟ ᱥᱟᱠᱟᱢ ᱚᱲᱮᱡ ᱟᱹᱰᱤ ᱜᱮ ᱦᱩᱭᱩᱜ ᱠᱟᱱᱟ, ᱛᱚᱵᱮ ᱩᱱᱠᱩᱣᱟᱜ ᱥᱳᱥᱟᱞ ᱢᱤᱰᱤᱭᱟ ᱨᱮ ᱩᱱᱠᱩ ᱵᱟᱭ ᱜᱩᱨᱞᱟᱹ ᱜᱷᱟᱱᱴᱟᱣ ᱠᱟᱱᱟ᱾ ᱱᱩᱠᱩ ᱡᱚᱠᱷᱚᱱ ᱢᱤᱫᱴᱟᱝ ᱧᱩᱛᱩᱢ ᱦᱚᱲ ᱠᱟᱱᱟ ᱠᱚ, ᱯᱷᱮᱢᱟᱥ ᱟᱠᱟᱱᱟ ᱠᱚ, ᱩᱱᱠᱩᱣᱟᱜ ᱚᱱᱟᱛᱮ ᱰᱷᱮᱨ ᱪᱚᱨᱪᱟᱜ ᱠᱟᱱᱟ᱾ ᱟᱨ ᱩᱱᱤ ᱪᱚᱨᱪᱟ ᱦᱚᱲ ᱜᱮ ᱛᱮᱦᱮᱧ ᱡᱩᱫᱤ ᱦᱚᱸ ᱟᱡ ᱧᱮᱞᱛᱮ ᱛᱤᱱᱟᱹᱜ ᱠᱚ ᱨᱟᱹᱥᱠᱟᱹᱜ ᱠᱟᱱ ᱛᱟᱦᱮᱸᱫ, ᱛᱤᱱᱟᱹᱜ ᱠᱚ ᱠᱩᱥᱤᱜ ᱠᱟᱱ ᱛᱟᱦᱮᱸᱫ, ᱩᱱᱤ ᱦᱚᱲ ᱡᱚᱠᱷᱚᱱ ᱱᱩᱱᱟᱹᱜ ᱢᱟᱹᱡᱷᱤ ᱢᱚᱬᱮ ᱦᱚᱲ ᱫᱤᱥᱚᱢ ᱛᱟᱞᱟᱨᱮ ᱢᱟᱹᱡᱷᱤ ᱢᱟᱹᱱ ᱢᱚᱦᱚᱛ ᱫᱮᱭᱟ ᱠᱟᱛᱮ, ᱢᱟᱱᱮ ᱠᱚᱞᱥᱟ ᱠᱟᱛᱮ ᱟᱡᱟᱜ ᱤᱪᱪᱷᱟ ᱛᱮ ᱢᱟᱱᱮ ᱪᱟᱹᱞᱩ ᱠᱮᱜᱼᱟᱭ᱾ ᱮᱱᱠᱷᱟᱱ ᱩᱱᱠᱩ ᱢᱟᱹᱡᱷᱤ ᱢᱚᱬᱮ ᱟᱹᱛᱩ ᱦᱚᱲ ᱫᱚ ᱟᱫᱚ ᱩᱱᱠᱩ ᱫᱚ ᱚᱠᱟ ᱞᱮᱠᱟᱱ, ᱢᱟᱱᱮ ᱛᱷᱚᱲᱟ ᱩᱱᱠᱩ ᱫᱚ ᱟᱠᱚᱣᱟᱜ ᱡᱤᱵᱚᱱ ᱢᱮᱱᱟᱜᱼᱟ ᱪᱮ ᱵᱟᱝᱟ ᱩᱱᱠᱩᱣᱟᱜ ᱫᱚ? ᱪᱮᱫ ᱞᱮᱠᱟᱨᱮ ᱩᱱᱟᱹᱜ ᱥᱟᱦᱟᱥ ᱠᱮᱜᱼᱟ ᱩᱱᱤ ᱠᱩᱲᱤ? ᱦᱮᱸ? ᱥᱟᱦᱟᱥ ᱚᱠᱟ ᱞᱮᱠᱟ ᱦᱮᱡ ᱮᱱᱟ? ᱥᱮ ᱛᱮᱦᱮᱧ ᱱᱚᱰᱮ ᱠᱷᱚᱱ ᱱᱚᱝᱠᱟᱭ ᱩᱴᱷᱟᱹᱭᱮᱱ ᱫᱚ ᱧᱩᱛᱩᱢᱟᱱ ᱦᱚᱲ ᱫᱚ ᱵᱟᱵᱚ ᱪᱤᱠᱟᱹᱭᱟ, ᱩᱱᱤ ᱫᱚ ᱟᱨ ᱟᱵᱚ ᱛᱟᱞᱟᱨᱮ ᱛᱟᱦᱮᱱᱟ ᱪᱮ ᱵᱟᱭ ᱛᱟᱦᱮᱱᱟ? ᱫᱚᱦᱚᱭᱟ ᱪᱮ ᱵᱟᱵᱚ ᱫᱚᱦᱚᱭᱟ? ᱦᱮᱸ? ᱴᱷᱤᱠᱟᱹᱭ ᱵᱤᱱ ᱥᱮ ᱢᱟ, ᱚᱠᱟ ᱞᱮᱠᱟᱱ ᱥᱟᱦᱟᱥ ᱮ ᱧᱟᱢ ᱠᱮᱜᱼᱟ ᱩᱱᱤ ᱠᱩᱲᱤ? ᱮᱵᱚᱝ ᱵᱟᱝ ᱠᱩᱥᱤ ᱫᱚ ᱴᱷᱤᱠ ᱜᱮᱭᱟ, ᱚᱱᱠᱟ ᱦᱩᱭᱩᱜ ᱠᱟᱱᱟ, ᱟᱡᱟᱜ ᱢᱮᱱ ᱦᱤᱥᱟᱹᱵ ᱦᱩᱭᱩᱜᱼᱟ, ᱠᱤᱱᱛᱩ ᱟᱢ ᱢᱟᱹᱡᱷᱤ ᱢᱚᱬᱮ ᱠᱚ ᱟᱹᱨᱤ ᱞᱮᱠᱟᱛᱮ ᱥᱟᱶᱛᱟ ᱨᱮ ᱡᱟᱦᱟᱸ ᱢᱮᱱᱟᱜᱼᱟ ᱚᱱᱟᱛᱮ ᱠᱟᱹᱢᱤ ᱢᱮ, ᱚᱱᱟ ᱦᱚᱸ ᱵᱟᱝ ᱜᱮ᱾ ᱢᱟᱛᱚ, ᱦᱮᱸ? ᱟᱨ ᱮᱴᱟᱜ ᱠᱩᱲᱤ, ᱮᱴᱟᱜ ᱦᱚᱯᱚᱱ ᱮᱨᱟ ᱛᱟᱱᱟᱜ ᱚᱱᱠᱟ ᱞᱮᱠᱷᱟᱱ ᱛᱤᱱᱟᱹᱜ ᱢᱟᱹᱡᱷᱤ ᱢᱚᱬᱮ ᱦᱚᱲ ᱠᱚ ᱫᱚᱱ ᱠᱮᱭᱟ ᱦᱩᱱᱟᱹᱝ᱾ ᱟᱨ ᱚᱸᱰᱮ ᱠᱷᱟᱱ ᱪᱩᱯᱪᱟᱯ ᱠᱚ ᱛᱷᱤᱨ ᱟᱠᱟᱱᱟ᱾ ᱢᱟᱛᱚ, ᱵᱩᱡᱷᱟᱹᱣ ᱵᱤᱱ᱾ ᱟᱪᱪᱷᱟ, ᱢᱟᱹᱡᱷᱤ ᱥᱤᱥᱴᱮᱢ ᱡᱩᱫᱤ ᱵᱟᱵᱚᱱ ᱠᱮᱴᱮᱡᱟ, ᱢᱟᱱᱮ ᱥᱩᱫᱷᱩ ᱢᱤᱫᱴᱟᱝ ᱟᱛᱳ ᱨᱮ ᱠᱮᱴᱮᱡ ᱠᱟᱛᱮ ᱫᱚ ᱵᱟᱝ ᱦᱩᱭᱩᱜᱼᱟ, ᱯᱩᱨᱟᱹ ᱟᱵᱚ ᱱᱚᱣᱟ ᱫᱤᱥᱚᱢ ᱡᱟᱠᱟᱛ ᱠᱮᱴᱮᱡ ᱞᱟᱜᱟᱣ ᱟᱵᱚᱱᱟ᱾ ᱟᱨ ᱢᱤᱫᱴᱟᱝ ᱟᱹᱨᱤ, ᱢᱤᱫᱴᱟᱝ ᱨᱟᱭᱨᱤᱛ ᱟᱹᱨᱤᱪᱟᱹᱞᱤ ᱛᱮ ᱟᱵᱚ ᱡᱟᱦᱟᱸ ᱛᱤᱱ ᱵᱷᱳᱨ ᱵᱟᱵᱚᱱ ᱱᱮᱢᱟᱪᱟᱨᱚᱜᱼᱟ, ᱛᱟᱦᱚᱞᱮ ᱩᱱ ᱵᱷᱳᱨ ᱫᱚ ᱟᱵᱚᱨᱮᱱ ᱦᱚᱯᱚᱱ ᱱᱟᱯᱟᱭ ᱨᱮ ᱵᱟᱵᱚᱱ ᱫᱚᱦᱚ ᱫᱟᱲᱮᱭᱟᱠᱚᱣᱟ᱾ ᱩᱱᱤ ᱫᱚ ᱦᱩᱱᱟᱹᱝ ᱮ ᱵᱩᱡᱷᱟᱹᱜᱼᱟ, ᱞᱟᱜᱮ ᱛᱮ ᱵᱩᱡᱷᱟᱹᱜᱼᱟᱭ᱾ ᱟᱨ ᱟᱹᱵᱤᱱ ᱵᱮᱥ ᱱᱚᱰᱮ ᱵᱤᱱ ᱵᱩᱡᱷᱟᱹᱣ ᱠᱮᱭᱟ, ᱵᱟᱦᱨᱮ ᱚᱰᱚᱠᱚᱜᱼᱟᱭ, ᱵᱟᱦᱨᱮ ᱦᱚᱲ ᱫᱚ ᱮᱴᱟᱜ ᱞᱮᱠᱟ ᱠᱚ ᱨᱚᱲᱟ, ᱮᱴᱟᱜ ᱞᱮᱠᱟ ᱠᱚ ᱟᱸᱡᱚᱢᱟᱭᱟ᱾ ᱮᱱᱠᱷᱟᱱ ᱚᱱᱟ ᱦᱚᱸᱛᱚᱭ ᱟᱸᱡᱚᱢᱟ, ᱚᱱᱟ ᱦᱚᱸᱛᱚᱭ ᱪᱮᱫ ᱜᱮᱭᱟ᱾ ᱟᱫᱚ ᱮᱠᱞᱟ ᱛᱮᱫᱚ ᱵᱟᱭ ᱜᱟᱱᱚᱜᱼᱟ᱾ ᱦᱳᱭ, ᱦᱳᱭ᱾ ᱟᱹᱛᱩ ᱨᱮ ᱫᱚ ᱟᱹᱵᱤᱱ, ᱟᱫᱚ ᱠᱚ ᱢᱮᱱᱟ, ᱟᱢᱮᱢ ᱴᱷᱤᱠ ᱞᱮᱱᱠᱷᱟᱱ ᱟᱢ ᱚᱲᱟᱜ ᱦᱚᱲ ᱴᱷᱤᱠ ᱠᱚᱢ, ᱚᱲᱟᱜ ᱦᱚᱲᱮᱢ ᱴᱷᱤᱠ ᱮᱱ ᱠᱷᱟᱱ ᱫᱚ ᱯᱩᱲᱥᱤ ᱦᱚᱲ ᱠᱚ ᱴᱷᱤᱠ ᱪᱮᱫᱚᱜᱼᱟ, ᱯᱩᱲᱥᱤ ᱦᱚᱲᱮ ᱪᱮᱫ ᱞᱮᱱᱠᱷᱟᱱ ᱴᱚᱞᱟ ᱦᱚᱲ ᱠᱚ ᱪᱮᱫᱚᱜᱼᱟ᱾ ᱦᱮᱸ, ᱢᱤᱫ ᱴᱚᱞᱟ ᱨᱮ ᱡᱩᱫᱤ ᱚᱱᱟ ᱠᱟᱛᱷᱟ ᱵᱟᱵᱚ ᱱᱮᱭᱟᱣ ᱨᱚᱯᱚᱲᱟ, ᱱᱟᱯᱟᱭ ᱥᱟᱹᱨᱤ ᱥᱟᱹᱨᱤ ᱵᱚ ᱨᱚᱲᱟ, ᱥᱤᱵᱤᱞ ᱥᱤᱵᱤᱞ ᱵᱚ ᱨᱚᱲᱟ, ᱮᱴᱟᱜ ᱴᱚᱞᱟ ᱦᱚᱲ ᱠᱚ ᱢᱮᱱᱟ, "ᱦᱮᱸ ᱭᱟ, ᱚᱱᱟ ᱴᱚᱞᱟ ᱨᱮᱢᱟ ᱵᱟᱠᱚ ᱱᱮᱭᱟᱜ ᱠᱟᱱ ᱫᱚ, ᱪᱮᱫᱟᱜ ᱵᱟᱠᱚ ᱱᱮᱭᱟᱜ? ᱟᱵᱚ ᱠᱷᱚᱱ ᱵᱚ ᱱᱮᱭᱟᱜ ᱠᱟᱱᱟ ᱪᱮᱫ ᱠᱷᱟᱹᱛᱤᱨ ᱭᱟ?" ᱵᱟᱝ ᱭᱟ, ᱚᱸᱰᱮ ᱫᱚ, ᱮ ᱵᱟᱵᱟ, ᱱᱚᱝᱠᱟ ᱪᱮᱦᱨᱟ ᱠᱚ ᱟᱪᱟᱨ ᱵᱤᱪᱟᱹᱨ, ᱮᱠᱫᱚᱢ ᱥᱟᱹᱨᱤ ᱠᱟᱛᱷᱟ ᱠᱚ ᱨᱚᱲᱟ, ᱥᱤᱵᱤᱞ ᱥᱤᱵᱤᱞ ᱠᱚ ᱨᱚᱲᱟ, ᱚᱱᱟ ᱛᱮ ᱱᱟᱯᱟᱭ ᱢᱮᱱᱟᱜ ᱠᱚᱣᱟ᱾ ᱦᱮᱸ? ᱟᱵᱚ ᱦᱚᱸ ᱚᱱᱠᱟ, ᱟᱵᱚ ᱪᱤᱠᱟ ᱵᱚ ᱫᱟᱲᱮᱭᱟᱜᱼᱟ? ᱚᱱᱮ ᱚᱱᱠᱟ ᱱᱟᱯᱟᱭ ᱜᱮ ᱯᱟᱲᱟᱣ, ᱮᱠᱞᱟ ᱛᱮᱫᱚ ᱵᱟᱭ ᱜᱟᱱᱚᱜᱼᱟ ᱜᱚᱢᱠᱮ, ᱮᱠᱞᱟ ᱛᱮᱫᱚ᱾ ᱟᱵᱚᱣᱟᱜ ᱡᱟᱦᱟᱸ ᱥᱚᱢᱟᱡᱽ ᱵᱮᱵᱚᱥᱛᱷᱟ, ᱱᱚᱣᱟ ᱫᱚ ᱯᱩᱨᱟᱹ ᱫᱤᱥᱚᱢ ᱡᱟᱠᱟᱛ ᱜᱮ ᱠᱮᱴᱮᱡ ᱞᱟᱜᱟᱣ ᱟᱵᱚᱱᱟ᱾ ᱠᱩᱥᱤ ᱠᱚ ᱜᱚᱴᱟ ᱫᱤᱥᱚᱢ ᱯᱟᱠᱟᱲ ᱜᱮ, ᱥᱩᱫᱷᱩ ᱢᱤᱫᱴᱟᱝ ᱥᱚᱢᱚᱥᱥᱟ ᱛᱮᱫᱚ ᱵᱟᱝ, ᱟᱵᱚ ᱥᱟᱱᱛᱟᱲ ᱡᱟᱹᱛᱤ ᱥᱩᱫᱷᱩ ᱢᱤᱫᱴᱟᱝ ᱛᱮᱵᱚᱱ ᱟᱠᱨᱟᱱᱛᱚᱜ ᱠᱟᱱᱟ ᱚᱱᱠᱟ ᱫᱚ ᱵᱟᱝ, ᱯᱩᱨᱟᱹ ᱥᱟᱱᱟᱢᱟᱜ ᱛᱮᱜᱮ, A to Z᱾ ᱥᱟᱱᱟᱢᱟᱜ ᱛᱮᱜᱮ, ᱥᱟᱱᱟᱢᱟᱜ ᱛᱮᱜᱮ᱾